ᱱᱟᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱟᱛᱟᱝ ᱫᱟᱨᱟᱢ᱾ ᱱᱤᱛᱚᱜ ᱤᱧ ᱥᱟᱶ ᱨᱮ ᱢᱮᱱᱟᱭᱟ ᱠᱟᱭᱞᱟᱥ ᱵᱩ, ᱟᱨ ᱠᱟᱭᱞᱟᱥ ᱵᱩ ᱛᱟᱹᱞᱤᱧ ᱞᱤᱧ ᱜᱟᱞᱢᱟᱨᱟᱣᱟ ᱡᱮ ᱚᱠᱟ ᱫᱚ ᱤᱞᱮᱠᱴᱚᱨᱟᱞ ᱵᱚᱱᱰ, ᱱᱚᱣᱟ ᱵᱚᱱᱰ ᱜᱮ ᱪᱮᱫ ᱠᱟᱱᱟ ᱟᱨ ᱱᱚᱣᱟ ᱠᱚ ᱵᱟᱵᱚᱫ ᱜᱟᱞᱢᱟᱨᱟᱣ ᱨᱮᱭᱟᱜ ᱠᱩᱨᱩᱢᱩᱴᱩᱭᱟᱞᱤᱧ᱾ ᱟᱫᱚ ᱢᱟᱥᱮ ᱱᱚᱣᱟ ᱞᱟᱹᱭ ᱛᱟᱞᱟᱝ ᱢᱮ, ᱱᱚᱣᱟ ᱤᱞᱮᱠᱴᱚᱨᱟᱞ ᱵᱚᱱᱰ ᱪᱮᱫ ᱠᱟᱱᱟ? ᱡᱚᱦᱟᱨ᱾ ᱱᱚᱣᱟ ᱱᱤᱛᱚᱜ ᱫᱤᱥᱚᱢ ᱫᱩᱱᱤᱭᱟᱹ ᱨᱮ ᱱᱚᱣᱟ ᱤᱞᱮᱠᱴᱚᱨᱟᱞ ᱵᱚᱱᱰ ᱵᱟᱵᱚᱫ ᱟᱹᱰᱤ ᱪᱟᱨᱪᱟ ᱪᱟᱞᱟᱜ ᱠᱟᱱᱟ᱾ ᱟᱫᱚ ᱱᱚᱣᱟ ᱱᱚᱝᱠᱟᱱ ᱡᱤᱱᱤᱥ ᱠᱟᱱᱟ, ᱱᱚᱣᱟ ᱵᱚᱱ ᱢᱮᱱ ᱠᱮᱭᱟ, ᱱᱚᱣᱟ ᱟᱫᱷᱟᱨ ᱛᱮ ᱱᱩᱠᱩ ᱛᱤᱱᱟᱹᱜ ᱟᱵᱚᱨᱮᱱ ᱨᱟᱡᱽᱱᱮᱛᱟ ᱢᱮᱱᱟᱜ ᱠᱚᱣᱟ ᱦᱟᱸᱜ, ᱪᱟᱦᱮ ᱫᱚ ᱥᱚᱨᱠᱟᱨ ᱨᱮ ᱢᱮᱱᱟᱜ ᱠᱚ ᱟᱨ ᱪᱟᱦᱮ ᱫᱚ ᱵᱮᱥᱚᱨᱠᱟᱨ ᱨᱮ ᱢᱮᱱᱟᱜ ᱠᱚ, ᱩᱱᱠᱩ ᱱᱚᱣᱟ ᱤᱞᱮᱠᱴᱚᱨᱟᱞ ᱵᱚᱱᱰ ᱟᱫᱷᱟᱨ ᱛᱮ ᱟᱠᱚᱣᱟᱜ ᱚᱠᱟ ᱵᱚᱞᱮ ᱪᱩᱱᱟᱹᱣ ᱭᱟᱛᱨᱟ ᱠᱟᱱᱟ, ᱱᱚᱣᱟ ᱪᱩᱱᱟᱹᱣ ᱭᱟᱛᱨᱟ, ᱱᱚᱣᱟ ᱪᱩᱱᱟᱹᱣ ᱭᱟᱛᱨᱟ ᱨᱚᱛᱷ ᱵᱚᱞᱮ ᱚᱠᱟ ᱵᱚᱱ ᱢᱮᱱ ᱠᱮᱭᱟ, ᱵᱚᱞᱮ ᱱᱩᱠᱩ ᱚᱱᱟ ᱟᱹᱰᱤ ᱢᱚᱡᱽ ᱛᱮ ᱚᱱᱟ ᱠᱚ ᱪᱟᱞᱟᱣ ᱠᱟᱫᱟ᱾ ᱟᱫᱚ ᱱᱚᱣᱟ ᱤᱞᱮᱠᱴᱚᱨᱟᱞ ᱵᱚᱱᱰ ᱫᱚ ᱢᱤᱫᱴᱮᱱ ᱪᱮᱠ ᱞᱮᱠᱟᱱ ᱡᱤᱱᱤᱥ ᱠᱟᱱᱟ, ᱟᱨ ᱱᱚᱣᱟ ᱫᱚ SBI ᱜᱮ ᱱᱚᱣᱟ ᱫᱚᱭ ᱤᱭᱟᱹᱣ ᱠᱟᱫ ᱛᱟᱦᱮᱱᱟ᱾ ᱟᱨ ᱚᱱᱟ ᱤᱞᱮᱠᱴᱚᱨᱟᱞ ᱵᱚᱱᱰ ᱫᱚ ᱱᱩᱠᱩ ᱛᱤᱱᱟᱹᱜ ᱠᱳᱢᱯᱟᱱᱤ ᱢᱮᱱᱟᱜ ᱠᱚᱣᱟ ᱟᱵᱚ ᱱᱚᱣᱟ ᱵᱷᱟᱨᱚᱛ ᱫᱤᱥᱚᱢ ᱨᱮ, ᱞᱟᱹᱴᱩ ᱞᱟᱹᱴᱩ ᱠᱳᱢᱯᱟᱱᱤ, ᱩᱱᱠᱩ ᱠᱚ ᱠᱤᱨᱤᱧᱮᱫ ᱠᱟᱱ ᱛᱟᱦᱮᱱᱟ ᱱᱚᱰᱮ SBI bank ᱠᱷᱚᱡ᱾ ᱢᱟᱱᱮ ᱢᱤᱫᱴᱮᱡ ᱵᱚᱱᱰ ᱨᱮᱭᱟᱜ ᱫᱟᱢ ᱠᱟᱱᱟ 1-1 ᱠᱟᱨᱳᱲ ᱠᱟᱛᱮ᱾ ᱟᱫᱚ ᱚᱱᱟ ᱵᱚᱱᱰ ᱠᱤᱨᱤᱧ ᱠᱟᱛᱮ ᱠᱚ ᱫᱚᱦᱚᱭᱮᱫ ᱠᱟᱱ ᱛᱟᱦᱮᱱᱟ, ᱟᱨ 15 ᱫᱤᱱ ᱵᱷᱤᱛᱨᱤ ᱛᱮ ᱵᱷᱟᱸᱡᱟᱣ ᱦᱩᱭᱩᱜᱼᱟ᱾ ᱦᱮᱸ, ᱚᱱᱟ ᱫᱚ ᱩᱱᱠᱩ ᱛᱤᱱᱟᱹᱜ ᱯᱟᱨᱴᱤ ᱢᱮᱱᱟᱜ ᱠᱚᱣᱟ, ᱯᱟᱨᱴᱤ ᱣᱟᱞᱟ ᱚᱱᱟ ᱵᱚᱱᱰ ᱠᱚ ᱤᱭᱟᱹᱭᱮᱫ ᱠᱟᱱ ᱛᱟᱦᱮᱱᱟ, ᱢᱟᱱᱮ ᱪᱟᱸᱫᱟ ᱛᱚᱨ ᱨᱮᱠᱚ ᱩᱴᱷᱟᱹᱣᱮᱫ ᱠᱟᱱ ᱛᱟᱦᱮᱱᱟ ᱠᱳᱢᱯᱟᱱᱤ ᱴᱷᱮᱡ ᱠᱷᱚᱡ᱾ ᱟᱫᱚ ᱚᱱᱠᱟ ᱠᱟᱛᱮ ᱩᱱᱠᱩ ᱚᱸᱰᱮ ᱠᱷᱚᱡ ᱠᱚ ᱩᱴᱷᱟᱹᱣ ᱤᱫᱤᱭᱟ 15 ᱫᱤᱱ ᱵᱷᱤᱛᱨᱤ ᱛᱮ, ᱟᱨ ᱚᱱᱟ ᱫᱚ ᱠᱚ ᱵᱷᱟᱸᱡᱟᱣᱟ, ᱚᱱᱟ ᱫᱚᱠᱚ ᱯᱟᱭᱥᱟ ᱨᱮᱠᱚ ᱵᱚᱫᱚᱞᱟ᱾ ᱟᱨ 15 ᱫᱤᱱ ᱵᱷᱤᱛᱨᱤ ᱨᱮ ᱦᱮᱸ, 15 ᱫᱤᱱ ᱵᱷᱤᱛᱨᱤ ᱨᱮ, ᱦᱮᱸ᱾ ᱟᱨ ᱚᱱᱟ ᱯᱟᱭᱥᱟ ᱛᱮᱜᱮ ᱩᱱᱠᱩ ᱫᱚ ᱱᱚᱰᱮ ᱟᱵᱚ ᱦᱚᱲ ᱴᱷᱮᱡ ᱱᱩᱠᱩ ᱫᱚ ᱵᱚᱞᱮ ᱚᱱᱟ ᱟᱠᱚᱣᱟᱜ ᱪᱩᱱᱟᱹᱣ ᱨᱮ ᱪᱮᱫ ᱞᱮᱠᱟ ᱛᱮᱠᱚ ᱡᱤᱛᱟᱹᱜ, ᱚᱱᱟ ᱞᱟᱹᱜᱤᱫ ᱠᱚ ᱠᱷᱚᱨᱪᱟᱭᱟ᱾ ᱱᱚᱰᱮ ᱡᱮᱭᱥᱮ ᱦᱚᱲ ᱱᱚᱰᱮ ᱦᱟᱺᱰᱤ ᱚᱠᱚᱭ ᱧᱩ ᱦᱚᱪᱚᱭ ᱦᱩᱭᱩᱜᱼᱟ, ᱚᱠᱚᱭ ᱯᱳᱞᱴᱤ ᱡᱚᱢ ᱦᱚᱪᱚᱭ ᱦᱩᱭᱩᱜᱼᱟ, ᱚᱠᱟ ᱠᱚᱨᱮ ᱟᱠᱚ ᱠᱚ ᱪᱟᱞᱟᱜ ᱦᱤᱡᱩᱜᱼᱟ, ᱟᱠᱚᱣᱟᱜ ᱠᱟᱹᱢᱤ ᱨᱮ ᱱᱩᱠᱩ ᱫᱚ ᱮᱠᱫᱚᱢ ᱵᱚᱞᱮ ᱯᱩᱨᱟᱹ ᱫᱟᱵᱟ ᱠᱮ ᱚᱱᱟ ᱯᱚᱭᱥᱟ ᱠᱚ ᱠᱷᱚᱨᱪᱟᱭᱮᱫ ᱠᱟᱱ ᱛᱟᱦᱮᱱᱟ᱾ ᱟᱨ ᱟᱠᱚ ᱡᱤᱛᱟᱹᱜ ᱞᱟᱹᱜᱤᱫ ᱠᱚ ᱠᱩᱨᱩᱢᱩᱴᱩᱭᱟ᱾ ᱡᱤᱛᱟᱹᱜ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱱᱟ᱾ ᱦᱚᱲ ᱵᱚᱞᱮ ᱪᱮᱫ ᱞᱮᱠᱟᱛᱮ ᱩᱱᱠᱩ ᱠᱚ ᱵᱩᱞᱟᱹᱣ ᱠᱚᱣᱟ ᱠᱚ ᱥᱮ ᱪᱮᱫ ᱞᱮᱠᱟ ᱛᱮᱠᱚ ᱠᱩᱥᱤ ᱦᱚᱪᱚ ᱠᱚᱣᱟ, ᱚᱱᱟ ᱟᱠᱚᱣᱟᱜ ᱡᱚ ᱢᱟᱹᱨᱡᱤ ᱚᱱᱟ ᱯᱚᱭᱥᱟ ᱠᱚ ᱠᱷᱚᱨᱪᱟᱭᱮᱫ ᱠᱟᱱ ᱛᱟᱦᱮᱱᱟ᱾ ᱟᱫᱚ ᱱᱚᱣᱟ ᱤᱞᱮᱠᱴᱨᱚᱞ ᱵᱚᱱᱰ ᱫᱚ ᱡᱟᱹᱥᱛᱤ ᱚᱠᱚᱭ ᱟᱵᱚᱨᱮᱱ BJP party ᱦᱟᱛᱟᱣ BJP party ᱠᱟᱱᱟᱭ, ᱩᱱᱤ ᱡᱟᱹᱥᱛᱤ ᱠᱤᱨᱤᱧ ᱠᱟᱫᱟ᱾ ᱟᱨ ᱤᱱᱟᱹ ᱠᱟᱛᱮ ᱦᱩᱭᱩᱜ ᱠᱟᱱᱟ TMC, ᱤᱱᱟᱹ ᱠᱟᱛᱮ ᱠᱚᱝᱜᱨᱮᱥ, ᱤᱱᱟᱹ ᱠᱟᱛᱮ ᱟᱭᱢᱟ ᱰᱷᱮᱨ ᱵᱟᱫ ᱵᱟᱹᱠᱤ ᱩᱱᱠᱩ ᱫᱚᱠᱚ ᱠᱚᱢ ᱠᱚᱢ ᱜᱮᱭᱟ᱾ ᱟᱫᱚ ᱱᱩᱠᱩ ᱯᱟᱨᱴᱤ ᱱᱚᱣᱟ ᱤᱞᱮᱠᱴᱨᱚᱞ ᱵᱚᱱᱰ ᱫᱚᱠᱚ ᱠᱤᱨᱤᱧ ᱠᱟᱫᱟ᱾ ᱟᱨ ᱠᱤᱨᱤᱧ ᱠᱟᱛᱮ ᱱᱩᱠᱩ ᱟᱠᱚ ᱚᱱᱟ ᱯᱚᱭᱥᱟ ᱨᱮ ᱵᱚᱫᱚᱞ ᱠᱟᱛᱮ ᱱᱩᱠᱩ ᱟᱠᱚ ᱨᱟᱡᱽᱱᱤᱛᱤ ᱪᱩᱱᱟᱹᱣ ᱨᱮ ᱱᱚᱣᱟ ᱯᱚᱭᱥᱟ ᱠᱚ ᱞᱟᱲᱪᱟᱲ ᱠᱟᱫᱟ᱾ ᱟᱫᱚ ᱱᱚᱣᱟ ᱥᱟᱹᱨᱤᱜᱮ ᱱᱚᱣᱟ ᱚᱠᱚᱭ CJI Chandrachud ᱠᱟᱱᱟᱭ, ᱱᱚᱣᱟ ᱵᱚᱞᱮ ᱟᱭᱟᱜ ᱤᱭᱟᱹ ᱟᱫᱷᱟᱨ ᱛᱮ ᱵᱚᱞᱮ ᱱᱩᱭᱟᱜ ᱚᱠᱟ ᱱᱮᱛᱨᱤᱛᱵ ᱛᱮ ᱚᱱᱟ ᱯᱟᱸᱪ ᱡᱟᱡᱽ ᱨᱮᱭᱟᱜ ᱜᱚᱴᱷᱚᱱ ᱠᱟᱛᱮ ᱱᱚᱣᱟ ᱠᱚ ᱚᱠᱟ ᱠᱚ ᱢᱟᱝ ᱠᱮᱫᱟ᱾ ᱟᱨ ᱱᱚᱣᱟ ᱠᱚ ᱢᱮᱛᱟ ᱫᱮᱭᱟ ᱵᱚᱞᱮ SBI ᱟᱢ ᱱᱚᱣᱟ ᱡᱤᱱᱤᱥ ᱩᱫᱩᱜ ᱢᱮ, ᱥᱚᱫᱚᱨ ᱢᱮ᱾ ᱪᱮᱫᱟᱜ ᱛᱮ ᱱᱚᱣᱟ ᱫᱚ ᱢᱤᱫᱴᱮᱡ ᱵᱚᱞᱮ ᱤᱞᱤᱜᱟᱞ ᱛᱟᱹᱨᱤᱠᱟ ᱞᱮᱠᱟᱛᱮ ᱪᱟᱞᱟᱜ ᱠᱟᱱᱟ, ᱵᱚᱞᱮ ᱱᱚᱣᱟ ᱫᱚ ᱢᱤᱫᱴᱮᱡ ᱵᱞᱮᱠ ᱢᱟᱱᱤ ᱞᱮᱠᱟ ᱵᱮᱱᱟᱜ ᱠᱟᱱᱟ ᱱᱩᱠᱩ ᱠᱚ ᱞᱟᱹᱜᱤᱫ, ᱢᱟᱱᱮ ᱠᱟᱞᱟ ᱫᱷᱚᱱ ᱠᱟᱱᱟ, ᱚᱱᱟ ᱨᱮ ᱠᱳᱭ ᱦᱤᱥᱟᱹᱵ ᱠᱤᱛᱟᱹᱵ ᱜᱮ ᱵᱟᱝ ᱩᱰᱩᱝᱚᱜᱼᱟ᱾ ᱚᱱᱟ ᱨᱮ ED ᱪᱤᱞᱤ ᱮᱢᱟᱱ ᱡᱟᱸᱪ ᱪᱮᱫ ᱜᱮ ᱵᱟᱹᱱᱩᱜᱼᱟ᱾ ᱚᱱᱟ ᱯᱚᱭᱥᱟ ᱛᱮ ᱪᱮᱫ ᱪᱤᱠᱟ ᱠᱮᱫᱟ ᱵᱟᱭ ᱪᱤᱠᱟ ᱠᱮᱫᱟ, ᱚᱱᱟ ᱨᱮ ᱪᱮᱫ ᱦᱚᱸ ᱵᱟᱠᱚ ᱪᱤᱠᱟᱭᱮᱫ ᱠᱟᱱᱟ᱾ ᱟᱫᱚ ᱱᱚᱣᱟ ᱫᱚ ᱯᱩᱨᱟᱹ ᱵᱚᱞᱮ ᱟᱫᱚ ᱚᱥᱚᱝᱵᱤᱫᱷᱟᱱᱤᱠ ᱜᱮᱭᱟ ᱵᱚᱞᱮ ᱱᱚᱣᱟ᱾ ᱟᱨ ᱚᱱᱠᱟ ᱞᱮᱠᱟᱛᱮ ᱱᱚᱣᱟ ᱫᱚᱠᱚ ᱩᱱᱠᱩ ᱠᱚ ᱚᱪᱚᱜ ᱠᱮᱫᱟ ᱟᱨ ᱱᱚᱣᱟᱭ ᱥᱟᱨᱵᱟᱡᱚᱱᱤᱠ ᱚᱪᱚ ᱠᱮᱫ ᱠᱚᱣᱟ ᱱᱤᱛᱚᱜ ᱵᱚᱞᱮ ᱦᱚᱸᱜᱼᱚᱭ ᱪᱩᱱᱟᱹᱣ ᱦᱤᱡᱩᱜ ᱠᱟᱱᱟ ᱱᱚᱣᱟ ᱞᱟᱦᱟᱨᱮ᱾ ᱟᱫᱚ ᱱᱚᱣᱟ ᱟᱹᱰᱤ ᱢᱟᱨᱟᱝ ᱠᱟᱹᱢᱤ ᱵᱚᱞᱮ ᱛᱟᱦᱮᱸ ᱠᱟᱱᱟ ᱱᱚᱣᱟ ᱥᱚᱫᱚᱨ ᱞᱟᱹᱜᱤᱫ, ᱟᱨ ᱱᱚᱣᱟ ᱦᱩᱭᱱᱟ᱾ ᱟᱨ ᱦᱚᱸᱜᱼᱚ ᱱᱚᱝᱠᱟᱛᱮ ᱱᱚᱣᱟ ᱟᱵᱚ ᱦᱚᱲ ᱛᱤᱦᱤᱧ ᱵᱚᱞᱮ ᱵᱷᱳᱴ ᱵᱚᱱ ᱮᱢᱮᱫ ᱠᱟᱱᱟ, ᱟᱵᱚ ᱠᱚ ᱠᱤᱨᱤᱧᱮᱫ ᱵᱚᱱᱟ, ᱢᱮᱱᱠᱷᱟᱱ ᱠᱳᱢᱯᱟᱱᱤ ᱚᱱᱟ ᱯᱚᱭᱥᱟ ᱢᱟ ᱚᱱᱟ ᱯᱩᱨᱟᱹ ᱩᱱᱠᱩ ᱨᱟᱡᱽᱱᱤᱛᱤ ᱯᱟᱨᱴᱤ ᱪᱮᱫ ᱞᱮᱠᱟᱛᱮ ᱟᱠᱚ ᱪᱩᱱᱟᱹᱣ ᱠᱚ ᱞᱟᱹᱲᱦᱟᱹᱭᱟ, ᱡᱚᱛᱚ ᱜᱚᱲᱚ ᱜᱚᱯᱚᱲᱚ ᱩᱱᱠᱩ ᱠᱳᱢᱯᱟᱱᱤ ᱜᱮᱠᱚ ᱱᱩᱠᱩ ᱠᱚᱠᱚ ᱮᱢᱟ ᱠᱚ ᱠᱟᱱᱟ᱾ ᱛᱚᱵᱮ ᱠᱳᱢᱯᱟᱱᱤ ᱱᱚᱰᱮ ᱡᱟᱦᱟᱱᱟᱜ ᱜᱮ ᱫᱷᱟᱱᱫᱟᱭᱮᱫ ᱠᱟᱱᱟ, ᱠᱳᱢᱯᱟᱱᱤ ᱫᱚ ᱩᱱᱠᱩ ᱫᱚ ᱫᱷᱟᱱᱫᱟ ᱵᱟᱞᱟ ᱦᱚᱲ ᱠᱟᱱᱟ ᱠᱚ᱾ ᱱᱩᱠᱩ ᱚᱱᱠᱟᱱ ᱡᱤᱱᱤᱥ ᱠᱚ ᱵᱮᱱᱟᱣ ᱮᱫᱟ ᱚᱠᱟ ᱫᱚ ᱟᱵᱚ ᱚᱱᱟ ᱡᱤᱱᱤᱥ ᱵᱚᱱ ᱠᱤᱨᱤᱧᱮᱫ ᱠᱟᱱᱟ᱾ ᱛᱚᱵᱮ ᱚᱴᱳᱢᱮᱴᱤᱠ ᱩᱱᱤ ᱟᱭᱟᱜ ᱫᱟᱢᱮ ᱵᱟᱲᱦᱟᱣ ᱜᱮᱭᱟ᱾ ᱥᱮ ᱪᱮᱫ ᱞᱮᱠᱟᱛᱮ ᱟᱵᱚ ᱚᱱᱟᱭ ᱠᱤᱨᱤᱧ ᱦᱚᱪᱚ ᱵᱚᱱᱟ᱾ ᱱᱤᱛᱚᱜ ᱥᱟᱫᱷᱟᱨᱚᱱ ᱡᱤᱱᱤᱥ ᱵᱚᱱ ᱧᱮᱞ ᱞᱮᱠᱷᱟᱡ, ᱢᱟᱱᱮ ᱥᱟᱵᱚᱱ ᱜᱮ, ᱚᱱᱟ ᱨᱮᱭᱟᱜ ᱫᱟᱢ ᱫᱚ ᱦᱟᱸᱜ ᱢᱟᱱᱮ ᱢᱤᱫ ᱜᱮ ᱢᱮᱱᱟᱜᱼᱟ᱾ ᱦᱮᱸ, ᱞᱟᱦᱟᱛᱮ ᱛᱤᱱᱟᱹᱜ ᱛᱟᱦᱮᱸ ᱠᱟᱱᱟ, ᱤᱱᱟᱹᱜ ᱜᱮ ᱢᱮᱱᱟᱜᱼᱟ᱾ ᱢᱮᱱᱠᱷᱟᱱ ᱚᱱᱟ ᱨᱮᱭᱟᱜ ᱳᱡᱚᱱ ᱫᱚ ᱜᱷᱟᱴᱟᱜ ᱠᱟᱱᱟ᱾ ᱠᱳᱢᱯᱟᱱᱤ ᱪᱮᱫᱟᱜ ᱟᱢ ᱯᱚᱭᱥᱟᱢ ᱵᱟᱲᱦᱟᱣ ᱞᱮᱠᱷᱟᱡ, ᱯᱚᱭᱥᱟᱭ ᱵᱟᱲᱦᱟᱣ ᱞᱮᱠᱷᱟᱡ ᱟᱢᱮᱢ ᱢᱮᱱᱟ ᱯᱚᱭᱥᱟᱭ ᱵᱟᱲᱦᱟᱣ ᱠᱮᱫᱟ, ᱟᱫᱚ ᱯᱚᱭᱥᱟ ᱫᱚ ᱵᱟᱝ, ᱯᱚᱭᱥᱟ ᱤᱱᱟᱹᱜ ᱜᱮ ᱫᱚᱦᱚᱭᱮᱫᱟ, ᱩᱱᱤ ᱚᱱᱟ ᱥᱟᱵᱚᱱ ᱨᱮᱭᱟᱜ ᱫᱟᱢᱮ ᱜᱷᱟᱴᱟᱣᱮᱫ ᱠᱟᱱᱟ᱾ ᱪᱮᱫᱟᱜ ᱚᱱᱠᱟᱛᱮ? ᱡᱮᱢᱚᱱ ᱦᱚᱲ ᱠᱚ ᱠᱤᱨᱤᱧ᱾ ᱟᱫᱚ ᱚᱱᱟ ᱡᱤᱱᱤᱥ ᱢᱟᱭ ᱜᱷᱟᱴᱟᱣᱮᱫ ᱠᱟᱱ, ᱦᱮᱸ᱾ ᱠᱚᱢᱮᱫ ᱠᱟᱱᱟᱭ᱾ ᱠᱟᱨᱚᱱ ᱟᱭᱢᱟ ᱡᱤᱱᱤᱥ ᱵᱚᱱ ᱠᱤᱨᱤᱧ ᱮᱫᱟ, ᱚᱠᱟ ᱫᱚ ᱤᱱᱟᱹ ᱫᱟᱢ ᱛᱮᱜᱮ 10 ᱴᱟᱠᱟ ᱜᱮ ᱛᱟᱦᱮᱸ ᱠᱟᱱᱟ, ᱚᱱᱟ ᱜᱷᱟᱴᱟᱜ ᱠᱟᱱᱟ᱾ ᱠᱚᱞᱜᱮᱴ, ᱵᱨᱟᱥ, ᱪᱮᱫ ᱠᱚ ᱱᱚᱣᱟ ᱠᱚ ᱢᱮᱱᱟᱜᱼᱟ ᱚᱱᱠᱟᱱᱟᱜ᱾ ᱛᱚᱵᱮ ᱵᱚᱱ ᱵᱩᱡᱷᱟᱹᱣ ᱫᱟᱲᱮᱭᱟᱜ ᱠᱟᱱᱟ, ᱱᱩᱠᱩ ᱚᱱᱟ ᱯᱟᱭᱥᱟ ᱜᱮ ᱟᱨᱦᱚᱸ ᱟᱵᱚᱣᱟᱜ ᱴᱮᱠᱥ ᱨᱩᱯ ᱨᱮ ᱠᱟᱴᱟᱜ ᱠᱟᱱᱟ᱾ ᱡᱟᱦᱟᱱᱟᱜ ᱡᱤᱱᱤᱥ ᱵᱚᱱ ᱠᱤᱨᱤᱧᱮᱫ ᱠᱟᱱᱟ, ᱦᱮᱸ᱾ ᱚᱱᱟᱨᱮ ᱠᱩᱪ ᱯᱟᱨᱥᱮᱱᱴ ᱴᱮᱠᱥ ᱨᱮ ᱠᱟᱴᱟᱜ ᱠᱟᱱᱟ᱾ ᱪᱮᱫᱟᱜ ᱠᱳᱢᱯᱟᱱᱤ ᱫᱚ ᱚᱱᱠᱟᱱ ᱤᱭᱟᱹ ᱦᱚᱲ ᱫᱚᱭ ᱵᱟᱝ ᱠᱟᱱᱟ᱾ ᱩᱱᱤ ᱥᱚᱨᱠᱟᱨ ᱵᱚᱞᱮ ᱩᱱᱤ, ᱩᱱᱠᱩ ᱵᱚᱞᱮ ᱱᱩᱠᱩ ᱨᱟᱡᱽᱱᱤᱛᱤ ᱯᱟᱨᱴᱤ ᱪᱩᱱᱟᱣ ᱞᱟᱹᱜᱤᱫ ᱚᱠᱟ ᱯᱟᱭᱥᱟ ᱠᱚ ᱮᱢᱟᱜ ᱠᱚ ᱚᱱᱟ ᱤᱞᱮᱠᱴᱨᱚᱞ ᱵᱚᱱᱰ ᱟᱫᱷᱟᱨ ᱛᱮ, ᱛᱚᱵᱮ ᱱᱩᱠᱩ ᱯᱟᱭᱥᱟ ᱪᱤᱠᱟᱹᱛᱮ ᱟᱠᱚ ᱴᱷᱮᱡ ᱠᱚ ᱟᱹᱜᱩᱭᱟ? ᱛᱚ ᱚᱴᱳᱢᱮᱴᱤᱠ ᱫᱟᱢᱮ ᱵᱟᱲᱦᱟᱣᱟ᱾ ᱟᱨ ᱚᱱᱟ ᱠᱷᱚᱡ ᱜᱮ ᱴᱮᱠᱥ ᱪᱟᱞᱟᱜ ᱠᱟᱱᱟ, ᱚᱠᱟ ᱫᱚ ᱥᱚᱨᱠᱟᱨ ᱦᱚᱸ ᱟᱨᱦᱚᱸᱭ ᱦᱟᱛᱟᱣᱮᱫ ᱠᱟᱱᱟ᱾ ᱟᱫᱚ ᱦᱚᱸᱜᱼᱚ ᱱᱚᱝᱠᱟ ᱟᱵᱚᱣᱟᱜ ᱯᱟᱭᱥᱟ ᱜᱮ ᱱᱩᱠᱩ ᱠᱚ ᱞᱟᱲ ᱪᱟᱞᱟᱜ ᱠᱟᱱᱟ, ᱟᱵᱚ ᱠᱚ ᱠᱤᱨᱤᱧ ᱵᱚᱱ ᱞᱟᱹᱜᱤᱫ᱾ ᱟᱨ ᱱᱚᱣᱟ ᱱᱚᱝᱠᱟ ᱩᱞᱡᱷᱟᱹ ᱨᱮᱠᱚ ᱡᱷᱟᱹᱞᱤᱭᱮᱫ ᱵᱚᱱᱟ, ᱟᱵᱚ ᱪᱮᱫ ᱦᱚᱸ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱫᱚ ᱥᱟᱹᱨᱤᱜᱮ ᱚᱱᱟ ᱤᱭᱟᱹ ᱛᱮᱜᱮ ᱤᱧ ᱫᱚᱧ ᱢᱮᱱᱟ, ᱵᱚᱞᱮ ᱛᱤᱦᱤᱧ ᱟᱵᱚ ᱦᱚᱲ ᱵᱚᱱ ᱡᱟᱜᱽᱨᱩᱠᱚᱜ ᱢᱟ, ᱪᱮᱫ ᱞᱮᱠᱟᱛᱮ ᱟᱵᱚ ᱵᱚᱱ ᱡᱷᱟᱹᱞᱤᱜ ᱠᱟᱱᱟ, ᱦᱮᱸ᱾ ᱥᱮ ᱪᱮᱫ ᱞᱮᱠᱟᱛᱮ ᱟᱵᱚ ᱪᱮᱛᱟᱱ ᱨᱮ ᱥᱟᱥᱚᱱ ᱠᱚ ᱪᱟᱞᱟᱣᱮᱫ ᱠᱟᱱᱟ, ᱱᱚᱣᱟ ᱵᱩᱡᱷᱟᱹᱣ ᱡᱟᱹᱨᱩᱲ ᱠᱟᱱ ᱛᱟᱵᱚᱱᱟ᱾ ᱟᱨ ᱡᱷᱟᱹᱞᱤ ᱫᱚ ᱱᱚᱝᱠᱟ ᱛᱮᱠᱚ ᱡᱷᱟᱹᱞᱤᱜ ᱠᱟᱱᱟ ᱦᱚᱲ, ᱡᱮ ᱚᱠᱟ ᱫᱚ ᱯᱟᱭᱥᱟ ᱴᱟᱠᱟ ᱠᱚ ᱮᱢᱟ ᱠᱚ ᱠᱟᱱᱟ ᱪᱩᱱᱟᱣ ᱡᱚᱠᱷᱟᱡ, ᱟᱨ ᱦᱟᱺᱰᱤ ᱧᱩ, ᱡᱤᱞ ᱫᱟᱠᱟ ᱥᱮ ᱮᱢᱟᱱ ᱛᱮᱭᱟᱜ ᱱᱚᱝᱠᱟ ᱯᱨᱚᱪᱟᱨ ᱢᱮ, ᱟᱢ ᱱᱩᱱᱟᱹᱜ ᱯᱚᱭᱥᱟᱧ ᱮᱢᱟᱢᱟ, ᱟᱨ ᱚᱱᱠᱟ ᱞᱮᱠᱟᱛᱮ ᱩᱱᱠᱩ ᱠᱚ ᱮᱢᱟ ᱠᱚ ᱠᱟᱱᱟ, ᱟᱨ ᱚᱱᱠᱟ ᱞᱮᱠᱟᱛᱮ ᱦᱚᱲ ᱵᱟᱠᱚ ᱵᱟᱪᱷᱟᱣ ᱫᱟᱲᱮᱭᱟᱠᱚ ᱠᱟᱱᱟ ᱢᱚᱡᱽ ᱥᱟᱹᱦᱤ ᱦᱚᱲ᱾ ᱟᱨ ᱚᱱᱠᱟ ᱞᱮᱠᱟᱛᱮ ᱚᱠᱚᱭᱴᱟᱜ ᱱᱚᱝᱠᱟ ᱜᱷᱚᱴᱟᱞᱟᱵᱟᱡᱽ, ᱚᱱᱠᱟᱱ ᱠᱚ ᱨᱟᱡᱽᱱᱤᱛᱤ ᱯᱟᱨᱴᱤ ᱜᱮᱠᱚ ᱵᱟᱪᱷᱟᱣ ᱧᱟᱢᱮᱫ ᱠᱚᱣᱟ, ᱥᱮ ᱪᱮᱫ ᱞᱮᱠᱟᱢ ᱢᱮᱱᱫᱟ? ᱚᱱᱠᱟ ᱜᱮ, ᱚᱱᱠᱟ ᱜᱮ᱾ ᱟᱫᱚ ᱚᱱᱟ ᱯᱚᱭᱥᱟ ᱛᱮᱫᱚ ᱡᱮᱢᱚᱱ ᱟᱵᱚ ᱵᱟᱵᱚᱱ ᱟᱹᱠᱷᱨᱤᱧᱚᱜ, ᱟᱵᱚ ᱵᱚᱱ ᱧᱮᱞ ᱠᱚᱣᱟ ᱚᱠᱚᱭᱴᱟᱜ ᱨᱟᱡᱽᱱᱮᱛᱟ ᱟᱵᱚ ᱞᱟᱹᱜᱤᱫ ᱢᱚᱡᱽ ᱛᱮ ᱠᱟᱹᱢᱤᱭᱮᱫᱟ᱾ ᱟᱨ ᱢᱤᱫ ᱞᱮᱠᱟ ᱛᱮᱵᱚᱱ ᱧᱮᱞ ᱞᱮᱠᱷᱟᱡ ᱨᱟᱡᱽᱱᱤᱛᱤ ᱯᱟᱨᱴᱤ ᱱᱩᱠᱩ ᱵᱚᱞᱮ ᱯᱩᱨᱟᱹ ᱵᱚᱱ ᱵᱟᱪᱷᱟᱣ ᱩᱰᱩᱝ ᱠᱚ ᱫᱟᱲᱮᱭᱟᱠᱚ ᱵᱩᱜᱤ ᱵᱟᱹᱲᱤᱡ ᱫᱚ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜᱼᱟ᱾ ᱪᱮᱫᱟᱜ ᱡᱚᱛᱚ ᱜᱮ ᱛᱷᱚᱲᱟ ᱫᱚ ᱢᱚᱡᱽ ᱠᱚ ᱠᱟᱹᱢᱤ ᱠᱟᱫᱟ, ᱛᱷᱚᱲᱟ ᱫᱚ ᱢᱟᱱᱮ ᱟᱵᱚ ᱞᱟᱹᱜᱤᱫ ᱢᱚᱡᱽ ᱵᱟᱠᱚ ᱠᱟᱹᱢᱤ ᱠᱟᱫᱟ᱾ ᱟᱫᱚ ᱟᱫᱚᱢ ᱦᱚᱲ ᱫᱚ ᱱᱚᱝᱠᱟ ᱦᱟᱸᱜ ᱢᱚᱡᱽ ᱠᱚ ᱠᱟᱹᱢᱤᱭᱮᱫᱟ, ᱚᱠᱚᱭ ᱫᱚ ᱪᱮᱛᱟᱱ, ᱢᱮᱱᱠᱷᱟᱱ ᱱᱚᱝᱠᱟᱱ ᱯᱟᱨᱴᱤ ᱢᱮᱱᱟᱜ ᱠᱚᱣᱟ, ᱚᱠᱚᱭ ᱫᱚ ᱨᱮᱦᱮᱫ ᱠᱷᱚᱡ ᱩᱠᱷᱟᱲ ᱵᱚᱱ ᱨᱮᱭᱟᱜ ᱥᱮ ᱟᱵᱚ ᱵᱚᱞᱮ ᱠᱚᱢᱡᱳᱨ ᱵᱚᱱ ᱨᱮᱭᱟᱜ ᱠᱚ ᱠᱩᱨᱩᱢᱩᱴᱩᱭᱮᱫᱟ᱾ ᱚᱱᱮ ᱚᱱᱠᱟᱱ ᱠᱚ ᱡᱮᱢᱚᱱ ᱵᱚᱱ ᱧᱮᱞ ᱴᱷᱤᱠ ᱠᱚ᱾ ᱦᱮᱸ, ᱦᱮᱸ᱾ ᱟᱨ ᱱᱚᱣᱟ ᱨᱮᱦᱮᱫ ᱠᱷᱚᱡ ᱵᱚᱞᱮ ᱢᱚᱦᱚᱨ ᱢᱮᱴᱟᱣ ᱵᱚᱱ ᱞᱟᱹᱜᱤᱫ ᱱᱚᱣᱟ ᱠᱚ ᱯᱟᱨᱴᱤ ᱫᱚ ᱚᱠᱚᱭ ᱠᱚ ᱠᱟᱱᱟ ᱠᱚ? ᱱᱚᱣᱟ ᱟᱢᱮᱢ ᱵᱟᱰᱟᱭ ᱫᱟᱲᱮ ᱠᱟᱫᱟ ᱥᱮ ᱱᱚᱝᱠᱟᱢ? ᱟᱫᱚ ᱱᱚᱣᱟ ᱫᱚ ᱩᱱᱟᱹᱜ ᱨᱤᱥᱟᱨᱪ ᱵᱟᱝ ᱦᱩᱭ ᱠᱟᱱᱟ᱾ ᱦᱮᱸ, ᱦᱮᱸ᱾ ᱟᱫᱚ ᱱᱚᱣᱟ ᱫᱚ ᱵᱩᱡᱷᱟᱹᱣ ᱡᱟᱹᱨᱩᱲ ᱠᱟᱱ ᱛᱟᱵᱚᱱᱟ᱾ ᱵᱩᱡᱷᱟᱹᱣ ᱡᱟᱹᱨᱩᱲ ᱠᱟᱱᱟ, ᱦᱮᱸ᱾ ᱟᱵᱚᱣᱟᱜ ᱱᱚᱞᱮᱡᱽ ᱵᱚᱞᱮ ᱦᱩᱭᱩᱜ ᱡᱟᱹᱨᱩᱲ ᱠᱟᱱᱟ ᱱᱚᱣᱟ ᱞᱟᱭᱤᱱ ᱨᱮ ᱵᱚᱞᱮ ᱪᱤᱠᱟᱹ ᱛᱮᱵᱚᱱ ᱵᱩᱡᱷᱟᱹᱣ ᱫᱟᱲᱮᱭᱟᱠᱚᱣᱟ᱾ ᱪᱮᱫᱟᱜ ᱡᱚᱛᱚ ᱜᱮ ᱛᱷᱚᱲᱟ ᱛᱷᱚᱲᱟ ᱫᱚ ᱦᱟᱸᱜ ᱢᱚᱡᱽ ᱠᱚ ᱠᱟᱹᱢᱤᱭᱮᱫᱟ᱾ ᱦᱮᱸ᱾ ᱟᱨ ᱵᱚᱞᱮ ᱰᱷᱮᱨ ᱫᱚ ᱦᱟᱸᱜ ᱚᱱᱠᱟ ᱢᱚᱡᱽ ᱵᱟᱠᱚ ᱠᱟᱹᱢᱤᱭᱮᱫ ᱠᱟᱱᱟ᱾ ᱦᱮᱸ᱾ ᱟᱨ ᱦᱚᱸᱜᱼᱚᱭ ᱡᱮ ᱚᱠᱟ ᱤᱞᱮᱠᱥᱚᱱ ᱥᱮᱴᱮᱨᱚᱜ ᱥᱮᱴᱮᱨᱚᱜ ᱱᱚᱝᱠᱟ ᱦᱟᱱᱠᱟ ᱟᱭᱢᱟ ᱠᱚ ᱨᱚᱲ ᱮᱫᱟ, "ᱤᱧ ᱱᱚᱣᱟᱧ ᱠᱟᱹᱢᱤᱭᱟ, ᱤᱧ ᱦᱟᱱᱟᱧ ᱠᱟᱹᱢᱤᱭᱟ", ᱟᱨ ᱚᱱᱠᱟ ᱞᱮᱠᱟ ᱡᱚᱠᱷᱚᱱ ᱜᱮ ᱤᱞᱮᱠᱥᱚᱱ ᱨᱮᱠᱚ ᱡᱤᱛᱟᱹᱜ ᱠᱟᱱᱟ, ᱤᱱᱟᱹ ᱛᱟᱭᱚᱢ ᱫᱚ ᱩᱱᱠᱩᱣᱟᱜ ᱪᱮᱫ ᱜᱮ ᱵᱟᱝ ᱦᱩᱭᱩᱜ ᱠᱟᱱᱟ, ᱪᱮᱫ ᱜᱮ ᱵᱟᱠᱚ ᱠᱟᱹᱢᱤᱭᱮᱫᱟ᱾ ᱦᱚᱸᱜᱼᱚ ᱱᱚᱝᱠᱟ ᱦᱚᱸ ᱦᱩᱭᱩᱜ ᱠᱟᱱᱟ᱾ ᱟᱫᱚ ᱱᱚᱝᱠᱟ ᱠᱚ ᱠᱟᱹᱢᱤᱭᱮᱫ ᱠᱟᱱ ᱜᱮᱭᱟ᱾ ᱟᱫᱚ ᱦᱚᱸᱜᱼᱚ ᱱᱚᱣᱟ ᱜᱮ ᱟᱵᱚ ᱪᱮᱫ ᱞᱮᱠᱟᱛᱮ ᱱᱩᱠᱩ ᱵᱚᱱ ᱢᱮᱛᱟ ᱠᱚᱣᱟ, ᱟᱯᱮ ᱢᱟ ᱵᱷᱳᱴ ᱡᱚᱠᱷᱚᱡ, ᱤᱞᱮᱠᱥᱚᱱ ᱡᱚᱠᱷᱚᱡ ᱯᱮ ᱦᱤᱡᱩᱜ ᱠᱟᱱᱟ, ᱢᱮᱱᱠᱷᱟᱱ ᱱᱤᱛᱚᱜ ᱢᱟ ᱵᱟᱯᱮ ᱦᱤᱡᱩᱜ ᱠᱟᱱᱟ᱾ ᱦᱮᱸ᱾ ᱟᱞᱮᱭᱟᱜ ᱚᱠᱟ ᱫᱩᱠ ᱛᱟᱠᱞᱤᱯ ᱟᱸᱡᱚᱢ ᱞᱟᱹᱜᱤᱫ ᱢᱟ ᱞᱟᱦᱟ ᱨᱮᱢᱟ ᱞᱟᱹᱴᱩ ᱞᱟᱹᱴᱩ ᱚᱱᱠᱟᱱᱟᱜ ᱟᱹᱰᱤ ᱠᱟᱡᱟᱠ ᱠᱚ ᱪᱩᱱᱟᱣ ᱡᱚᱠᱷᱟᱡ ᱫᱚ ᱟᱹᱰᱤ ᱦᱚᱲ ᱥᱮᱫ ᱱᱚᱝᱠᱟ ᱠᱚ ᱦᱤᱡᱩᱜ ᱠᱟᱱ ᱜᱮᱭᱟ, ᱟᱭᱢᱟ ᱞᱮᱠᱟᱱ, ᱢᱮᱱᱠᱷᱟᱡ ᱚᱠᱟ ᱪᱩᱱᱟᱣ ᱪᱟᱵᱟᱜ ᱠᱟᱱᱟ, ᱩᱱ ᱡᱚᱠᱷᱟᱡ ᱫᱚ ᱚᱠᱚᱭ ᱜᱮ ᱵᱟᱠᱚ ᱦᱤᱨᱤᱭᱮᱫ ᱠᱚᱣᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱮ ᱞᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾